ᱡᱮᱢᱚᱱ ᱪᱷᱩᱴᱟᱹᱣ ᱠᱟᱱᱟ᱾ ᱦᱮᱞᱳ, ᱜᱩᱰ ᱤᱵᱷᱤᱱᱤᱝ ᱟᱨ ᱥᱟᱹᱜᱩᱱ ᱛᱟᱨᱟᱥᱤᱧ ᱥᱟᱱᱟᱢ ᱠᱚᱜᱮ ᱤᱧ ᱯᱟᱥᱴᱟ ᱥᱮᱱ ᱠᱷᱚᱱ᱾ ᱟᱨ ᱛᱮᱦᱮᱧ ᱫᱚ ᱟᱹᱰᱤ ᱠᱩᱥᱤ ᱨᱮᱱᱟᱜ ᱫᱤᱱ ᱠᱟᱱ ᱛᱤᱧᱟᱹ, ᱟᱹᱰᱤ ᱠᱩᱥᱤ ᱠᱩᱥᱤ ᱫᱤᱱ ᱵᱤᱛᱟᱹᱣᱮᱱ ᱛᱤᱧᱟᱹ᱾ ᱛᱮᱦᱮᱧ ᱫᱚ ᱤᱧᱟᱹᱜ ᱡᱟᱱᱟᱢ ᱢᱟᱦᱟ ᱠᱟᱱᱟ ᱟᱨ ᱛᱮᱦᱮᱧ ᱫᱚᱧ ᱡᱟᱱᱟᱢ ᱞᱮᱱᱟ 8 ᱢᱟᱨᱪ ᱨᱮ᱾ ᱟᱨ ᱚᱱᱠᱟᱜᱮ ᱮᱱᱟᱝ ᱢᱟ ᱵᱟᱹᱧ ᱢᱟᱱᱟᱣ ᱫᱟᱲᱮᱭᱟᱜᱼᱟ, ᱮᱱᱠᱷᱟᱱ ᱫᱚ ᱰᱤᱭᱩᱴᱤᱧ ᱪᱟᱞᱟᱣ ᱞᱮᱱ ᱛᱟᱦᱮᱸᱫ᱾ ᱛᱮᱦᱮᱧ ᱫᱚ ᱢᱚᱨᱱᱤᱝ ᱰᱤᱭᱩᱴᱤ ᱛᱤᱧ᱾ ᱢᱚᱨᱱᱤᱝ ᱰᱤᱭᱩᱴᱤ ᱠᱷᱚᱱ ᱦᱮᱡ ᱠᱟᱛᱮ ᱯᱷᱤᱨ ᱜᱟᱛᱮ ᱠᱚᱧ ᱞᱟᱹᱭ ᱵᱟᱲᱟᱫ ᱠᱚ ᱛᱟᱦᱮᱸᱫ ᱠᱤ ᱦᱤᱡᱩᱜ ᱯᱮ, ᱯᱷᱤᱨ ᱜᱟᱛᱮ ᱠᱚ ᱞᱟᱹᱭ ᱠᱮᱜᱼᱟ ᱠᱤ ᱟᱞᱮ ᱢᱟ ᱱᱟᱭᱤᱴ ᱰᱤᱭᱩᱴᱤ ᱟᱨ ᱛᱤᱨᱮ ᱟᱢ ᱯᱟᱨᱴᱤᱢ ᱢᱟᱱᱟᱣᱟ, ᱚᱱᱟ ᱠᱷᱟᱹᱛᱤᱨ ᱵᱟᱠᱚ ᱦᱮᱡ ᱞᱮᱱᱟ᱾ ᱯᱟᱨ ᱡᱚᱛᱚ ᱦᱚᱲ ᱜᱮᱠᱚ ᱣᱤᱥ ᱠᱤᱫᱤᱧᱟ, ᱟᱹᱰᱤ ᱟᱹᱰᱤ ᱥᱟᱨᱦᱟᱣ ᱩᱱᱠᱩ ᱠᱚᱦᱚᱸ ᱜᱟᱛᱮ ᱛᱤᱧ᱾ ᱯᱟᱨ ᱡᱟᱦᱟᱸ ᱤᱧ ᱥᱯᱮᱥᱟᱞᱤᱧ ᱵᱮᱱᱟᱣ ᱟᱠᱟᱫᱼᱟ, ᱜᱟᱯᱟ ᱤᱧ ᱮᱢᱟ ᱠᱚᱣᱟ᱾ ᱟᱨ ᱚᱲᱟᱜ ᱨᱮ ᱠᱷᱟᱱ ᱡᱚᱛᱚ ᱦᱚᱲᱞᱮ ᱢᱟᱱᱟᱣ ᱠᱮᱭᱟ᱾ ᱟᱨ ᱚᱲᱟᱜ ᱨᱮ ᱟᱭᱳ ᱛᱟᱹᱠᱤᱱ ᱢᱮᱱᱟᱜ ᱠᱤᱱᱟ ᱟᱨ ᱟᱹᱞᱤᱧ ᱱᱚᱰᱮ ᱢᱮᱱᱟᱜ ᱞᱤᱧᱟ᱾ ᱟᱫᱚ ᱚᱲᱟᱜ ᱨᱮᱢᱟ ᱪᱷᱩᱴᱤ ᱠᱚ ᱵᱟᱭ ᱧᱟᱢ ᱠᱷᱟᱹᱛᱤᱨ ᱛᱮ ᱵᱟᱹᱧ ᱥᱮᱱ ᱫᱟᱲᱮᱭᱟᱜᱼᱟ᱾ ᱮᱱᱠᱷᱟᱱ ᱫᱚ ᱱᱚᱰᱮ ᱜᱮ ᱟᱹᱞᱤᱧ ᱫᱚᱞᱤᱧ ᱢᱟᱱᱟᱣᱟ ᱡᱟᱦᱟᱱᱟᱜ ᱪᱷᱳᱴᱟ ᱥᱟ ᱯᱟᱨᱴᱤ, ᱟᱹᱞᱤᱧ ᱫᱚ ᱵᱟᱨ ᱦᱚᱲ ᱥᱩᱢᱩᱝ᱾ ᱟᱨ ᱜᱟᱛᱮ ᱠᱚᱠᱚ ᱞᱟᱹᱭ ᱞᱮᱫᱼᱟ ᱦᱤᱡᱩᱜ ᱟᱞᱮ, ᱯᱟᱨ ᱩᱱᱠᱩ ᱰᱤᱭᱩᱴᱤ ᱛᱟᱠᱚ ᱛᱟᱦᱮᱸ ᱞᱮᱱᱟ ᱛᱟᱦᱮᱸᱫ, ᱱᱟᱭᱤᱴ ᱰᱤᱭᱩᱴᱤ ᱛᱟᱠᱚ᱾ ᱟᱨ ᱚᱱᱠᱟ ᱥᱟᱡᱟᱣ ᱵᱟᱲᱟ ᱟᱠᱟᱱᱟᱹᱧ᱾ ᱟᱨ ᱱᱤᱛᱚᱜ ᱠᱮᱠ ᱤᱧ ᱠᱟᱴᱟ ᱚᱱᱠᱟᱜᱮ᱾ ᱟᱨ ᱚᱲᱟᱜ ᱨᱮ ᱠᱷᱟᱱ ᱫᱚ ᱡᱚᱛᱚ ᱦᱚᱲ ᱛᱤᱱᱟᱹᱜ ᱢᱚᱡᱽ ᱡᱚᱛᱚ ᱦᱚᱲ ᱛᱮᱞᱮ ᱤᱧᱟᱹᱜ ᱵᱟᱨᱛᱷᱰᱮ ᱞᱮ ᱥᱮᱞᱤᱵᱨᱮᱴ ᱠᱮᱭᱟ, ᱯᱟᱨ ᱵᱟᱭ ᱜᱟᱱ ᱞᱮᱱᱟ ᱚᱱᱟ ᱛᱟᱹᱞᱤᱧ᱾ ᱮᱱᱠᱷᱟᱱ ᱫᱚ ᱣᱤᱥ ᱠᱟᱜ ᱫᱤᱧ ᱜᱮᱭᱟ ᱠᱚ, ᱵᱟᱝᱟ ᱢᱮᱱᱛᱮ ᱫᱚ ᱵᱟᱝᱟ᱾ ᱡᱚᱛᱚ ᱦᱚᱲ ᱜᱮ ᱢᱟ ᱛᱚᱵᱮ ᱤᱧ ᱱᱚᱜᱼᱚ ᱱᱚᱝᱠᱟ ᱱᱤᱛᱚᱜ ᱫᱚ ᱠᱮᱠ ᱠᱟᱴ ᱦᱩᱭᱩᱜᱼᱟ᱾ ᱡᱟᱱᱟᱢ ᱢᱟᱦᱟ ᱛᱤᱧ᱾ Happy birthday to you. Happy birthday to you. ᱠᱮᱠ ᱡᱚᱛᱚ ᱦᱚᱲ ᱞᱟᱹᱜᱤᱫ ᱜᱮ, ᱟᱯᱮ ᱠᱚ ᱞᱟᱹᱜᱤᱫ ᱦᱚᱸ᱾ ᱱᱚᱣᱟ ᱫᱚ ᱥᱟᱱᱟᱢ ᱫᱤᱥᱚᱢ ᱯᱮᱲᱟ ᱠᱚ ᱞᱟᱹᱜᱤᱫ ᱛᱮ ᱠᱮᱠ᱾ ᱡᱚᱛᱚ ᱦᱚᱲ ᱤᱧ ᱛᱚᱨᱚᱯ ᱠᱷᱚᱱ ᱤᱧᱟᱹᱜ ᱡᱟᱱᱟᱢ ᱢᱟᱦᱟ ᱨᱮ ᱟᱯᱮ ᱠᱚ ᱤᱧ ᱯᱟᱥᱴᱟ ᱥᱮᱱ ᱠᱷᱚᱱ ᱠᱮᱠ ᱤᱧ ᱦᱟᱹᱴᱤᱧ ᱟᱯᱮ ᱠᱟᱱᱟ, ᱱᱚᱣᱟ ᱠᱚ ᱡᱚᱛᱚ᱾ ᱱᱤᱡᱮ ᱧᱚᱜ ᱤᱧ᱾ ᱡᱟᱱᱟᱢ ᱢᱟᱦᱟ ᱨᱮ ᱠᱟᱹᱴᱤᱡ ᱠᱮᱠ ᱡᱚᱢ ᱦᱩᱭᱩᱜ ᱠᱟᱱᱟ, ᱠᱮᱠ᱾ ᱵᱟᱨ ᱦᱚᱲ ᱥᱩᱢᱩᱝ ᱜᱮ, ᱟᱭᱳ ᱛᱟᱠᱚ ᱫᱚ ᱚᱲᱟᱜ ᱨᱮ᱾ ᱮᱠᱞᱟ ᱜᱤᱧ ᱢᱟᱱᱟᱣᱮᱫ, ᱵᱟᱫ ᱨᱮ ᱟᱞᱚᱯᱮ ᱨᱟᱹᱥᱤᱜ ᱛᱟᱵᱚᱱᱟ ᱡᱚᱛᱚ ᱦᱚᱲ᱾ ᱟᱨ ᱪᱮᱫ ᱯᱮ ᱞᱟᱹᱭ ᱛᱟᱵᱚᱱᱟ, ᱟᱨ ᱵᱟᱹᱪᱩᱜ ᱠᱚᱣᱟ ᱱᱚᱰᱮ ᱢᱟ ᱪᱮᱫ᱾ ᱩᱱᱟᱹᱜ ᱥᱯᱮᱥᱟᱞ ᱵᱟᱝ ᱠᱟᱱᱟ ᱛᱮᱦᱮᱧ ᱫᱚ, ᱠᱷᱟᱹᱞᱤ ᱢᱚᱱᱮ ᱴᱟᱴᱠᱟ ᱜᱮ ᱢᱚᱱᱮ ᱦᱩᱭᱱᱟ, ᱵᱟᱝᱠᱷᱟᱱ ᱫᱚ ᱵᱟᱭ ᱢᱟᱱᱟᱣ ᱦᱩᱭᱩᱜᱼᱟ᱾ ᱴᱟᱴᱠᱟ ᱜᱮ ᱢᱚᱱᱮ ᱦᱩᱭᱱᱟ, ᱟᱞᱚᱯᱮ ᱟᱹᱲᱤᱥᱚᱜ ᱛᱟᱵᱚᱱᱟ ᱴᱟᱴᱠᱟ ᱜᱮ᱾ ᱪᱷᱳᱴᱟ ᱥᱟ ᱯᱟᱨᱴᱤ ᱢᱟᱱᱟᱣ ᱨᱮᱱᱟᱜ ᱫᱚ ᱵᱟᱝ ᱛᱟᱦᱮᱸ ᱠᱟᱱᱟ ᱟᱫᱚ᱾ ᱵᱟᱝ ᱦᱚᱸ ᱰᱤᱭᱩᱴᱤ ᱛᱟᱦᱮᱸ ᱞᱮᱱᱟ ᱛᱚ, ᱛᱚ ᱵᱟᱹᱞᱤᱧ ᱢᱟᱱᱟᱣᱟ ᱢᱮᱱᱛᱮ, ᱯᱟᱨ ᱞᱤᱧ ᱢᱟᱱᱟᱣ ᱠᱮᱜᱼᱟ᱾ ᱪᱷᱳᱴᱟ ᱥᱟ ᱟᱹᱞᱤᱧ ᱛᱚᱨᱚᱯ ᱥᱮᱱ ᱠᱷᱚᱱ᱾ ᱱᱚᱛᱮ ᱨᱮ ᱡᱚᱢ ᱪᱷᱩᱴᱟᱹᱣ ᱠᱟᱱᱟ᱾